ᱯᱮᱦᱞᱤ ᱵᱟᱨ ᱧᱮᱯᱮᱞ ᱨᱚᱯᱚᱲ ᱨᱮ ᱟᱢ ᱥᱟᱶ᱾ ᱢᱤᱥᱤᱝ ᱢᱤᱥᱤᱝ ᱥᱟᱨᱟ ᱧᱤᱫᱟᱹ ᱢᱤᱥᱤᱝ ᱢᱤᱥᱤᱝ᱾ ᱢᱤᱥᱤᱝ ᱢᱤᱥᱤᱝ ᱥᱟᱨᱟ ᱧᱤᱫᱟᱹ ᱢᱤᱥᱤᱝ ᱢᱤᱥᱤᱝ᱾ ᱦᱳ, ᱢᱚᱱᱮ ᱡᱷᱟᱹᱞᱤᱭᱮᱱᱟ ᱯᱟᱞᱮ ᱟᱢ ᱨᱮ, ᱡᱤᱣᱤ ᱡᱷᱟᱹᱞᱤᱭᱮᱱᱟ ᱯᱟᱞᱮ ᱟᱢ ᱨᱮ᱾ ᱦᱟᱸ, ᱤᱱᱟᱹ ᱦᱤᱞᱳᱜ ᱠᱷᱚᱱ ᱵᱟᱨ ᱵᱟᱨ ᱜᱮ ᱞᱟᱹᱞᱟᱹᱭ ᱥᱟᱱᱟᱧᱟ᱾ ᱜᱟᱛᱮ, ᱮ ᱜᱟᱛᱮ, I love you. ᱜᱟᱛᱮ, ᱮ ᱜᱟᱛᱮ, I love you. ᱜᱟᱛᱮ, ᱮ ᱜᱟᱛᱮ, I love you. ᱦᱟᱸ, ᱜᱟᱛᱮ, ᱮ ᱜᱟᱛᱮ, I love you. ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱨ ᱞᱩᱠᱷᱤ ᱥᱟᱱᱛᱟᱲᱤ ᱚᱯᱷᱤᱥᱤᱭᱟᱞ ᱯᱟᱦᱴᱟ ᱠᱷᱚᱱᱟᱜ ᱟᱯᱮ ᱠᱚ ᱥᱟᱭ ᱥᱟᱭ ᱪᱮᱫ ᱡᱚᱦᱟᱨ, ᱟᱭᱢᱟ ᱥᱟᱨᱦᱟᱣ ᱜᱮ᱾ ᱪᱮᱫ ᱪᱚᱝ ᱦᱤᱲᱤᱧ ᱠᱮᱫ, ᱪᱮᱫ ᱪᱚᱧ ᱢᱮᱱᱟ ᱢᱮᱱᱛᱮ ᱦᱤᱲᱤᱧ ᱜᱚᱫ ᱠᱟᱹᱫᱟᱹᱧ᱾ ᱱᱚᱜᱼᱚ ᱱᱚᱝᱠᱟ ᱟᱵᱚ ᱢᱟ ᱥᱯᱤᱠᱤᱝ ᱯᱟᱣᱟᱨ ᱛᱟᱵᱚᱱ ᱠᱚᱢ ᱠᱷᱟᱹᱛᱤᱨ ᱛᱮ ᱱᱤᱛ ᱫᱷᱟᱹᱵᱤᱡ ᱦᱚᱸ ᱵᱟᱵᱚᱱ ᱵᱷᱟᱭᱨᱟᱞ ᱫᱟᱲᱮᱭᱟᱜ ᱠᱟᱱ, ᱦᱮᱸ ᱪᱮ? ᱳ ᱪᱷᱟᱲᱚ ᱚᱱᱟ ᱠᱟᱛᱷᱟ ᱢᱟ᱾ ᱥᱚᱛᱚᱨ ᱠᱟᱛᱷᱟ ᱜᱮ, ᱤᱭᱩᱴᱩᱵᱽ ᱨᱮ ᱱᱚᱝᱠᱟᱱ ᱢᱤᱫᱴᱟᱝ ᱠᱟᱛᱷᱟ, ᱢᱤᱫᱴᱟᱝ ᱵᱷᱤᱰᱤᱭᱳ ᱱᱚᱝᱠᱟ ᱵᱷᱟᱭᱨᱟᱞ ᱜᱚᱫᱚᱜ ᱠᱟᱱᱟ, ᱤᱥ, ᱟᱯᱱᱟᱨ ᱟᱹᱰᱤ ᱠᱩᱥᱤ ᱵᱩᱡᱷᱟᱹᱣ ᱜᱚᱫᱟᱢ, ᱤᱧ ᱟᱹᱰᱤ ᱪᱚᱨᱚᱠ ᱯᱟᱞᱮᱱᱤᱧ ᱵᱮᱱᱟᱣᱮᱫᱼᱟ, ᱟᱹᱰᱤ ᱠᱚᱰᱟᱧ ᱵᱷᱟᱭᱨᱟᱞᱚᱜ ᱠᱟᱱᱟ᱾ ᱠᱤᱱᱛᱩ ᱢᱤᱢᱤᱫ ᱡᱚᱠᱷᱟ ᱵᱷᱤᱰᱤᱭᱳ ᱠᱚ ᱟᱲᱟᱜ ᱠᱟᱛᱮ ᱛᱟᱢ ᱵᱷᱤᱭᱩᱡᱽ ᱢᱟᱛᱨᱚ 50, 60, 70, 40, 45 ᱚᱱᱠᱟ ᱛᱟᱦᱮᱸ ᱠᱚᱜᱼᱟ᱾ ᱟᱫᱚ ᱢᱚᱱᱮ ᱠᱚ ᱟᱹᱲᱤᱥ ᱜᱚᱫᱚᱜᱼᱟ᱾ ᱟᱫᱚ ᱚᱱᱟ ᱢᱮᱱᱛᱮ ᱪᱮᱫ ᱟᱵᱚ ᱢᱟ ᱨᱮᱸᱜᱮᱡ ᱦᱚᱲ ᱠᱟᱱᱟ ᱵᱚᱱ, ᱨᱮᱸᱜᱮᱡ ᱦᱚᱲ ᱢᱮᱱᱛᱮ ᱪᱮᱫ ᱫᱟᱠᱟ ᱵᱟᱵᱚᱱ ᱡᱚᱢᱮᱫᱼᱟ ᱥᱮ, ᱢᱟᱱᱮ ᱚᱱᱠᱟ ᱩᱱᱟᱹᱜ ᱫᱟᱢᱤ ᱫᱟᱢᱤ ᱥᱟᱹᱲᱤ ᱥᱟᱭᱟ ᱵᱟᱵᱚᱱ ᱦᱚᱨᱚᱜᱮᱫ ᱨᱮᱦᱚᱸ, ᱟᱨ ᱫᱚᱛᱚ ᱠᱚ ᱵᱟᱵᱚᱱ ᱦᱚᱨᱚᱜᱮᱫ ᱨᱮᱦᱚᱸ, ᱛᱚ ᱟᱵᱚ ᱠᱚᱯᱲᱟ ᱢᱟᱵᱚᱱ ᱦᱚᱨᱚᱜᱮᱫᱼᱟ ᱪᱮ, ᱚᱱᱠᱟ ᱜᱮ᱾ ᱟᱨ ᱤᱭᱩᱴᱩᱵᱽ ᱨᱮ ᱟᱵᱚᱣᱟᱜ ᱵᱷᱤᱰᱤᱭᱳ ᱛᱟᱵᱚᱱ ᱡᱟᱫᱟ ᱥᱮ ᱡᱟᱫᱟ ᱵᱟᱭ ᱫᱟᱹᱲ ᱨᱮᱦᱚᱸ, ᱛᱚ ᱤᱭᱩᱴᱩᱵᱽ ᱨᱮ ᱠᱟᱹᱢᱤ ᱫᱚ ᱵᱟᱵᱚᱱ ᱵᱟᱹᱜᱤᱭᱟ, ᱦᱳᱭ ᱪᱮ? ᱦᱳᱭᱛᱳ ᱢᱤᱫ ᱫᱤᱱ ᱴᱟᱭᱤᱢ ᱥᱮᱴᱮᱨᱚᱜ ᱜᱮᱭᱟ, ᱟᱵᱚ ᱦᱚᱸ ᱚᱱᱠᱟ ᱜᱮᱵᱚᱱ ᱥᱟᱠᱥᱮᱥ ᱵᱚᱱ ᱧᱟᱢᱟ᱾ ᱛᱚ ᱤᱱᱟᱹ ᱢᱤᱫᱴᱟᱝ ᱟᱥᱟ ᱫᱚᱦᱚ ᱠᱟᱜ ᱵᱚᱱ, ᱟᱵᱚ ᱫᱚ ᱠᱟᱹᱢᱤᱭᱟᱵᱚᱱ, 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 ᱵᱟᱥ ᱤᱱᱟᱹ ᱠᱟᱛᱷᱟ ᱜᱤᱧ ᱞᱟᱹᱭᱟ᱾ ᱟᱨ ᱛᱮᱦᱮᱧ ᱫᱚ ᱠᱳᱱᱳᱥᱤ ᱵᱞᱚᱜ ᱵᱷᱤᱰᱤᱭᱳ ᱛᱟᱵᱚᱱ ᱫᱚ ᱵᱟᱹᱧ ᱟᱹᱜᱩᱭᱮᱫᱼᱟ᱾ ᱟᱨ ᱛᱮᱦᱮᱧ ᱢᱟ ᱚᱲᱟᱜ ᱠᱷᱚᱱᱟᱜ ᱜᱮ ᱵᱟᱝ ᱚᱰᱚᱠ ᱞᱮᱱᱟᱹᱧ᱾ ᱟᱨ ᱥᱮᱛᱟᱜ ᱵᱮᱲᱟ ᱢᱟ ᱥᱚᱠᱛᱚ ᱥᱤᱛᱩᱝ ᱠᱮᱜᱼᱟᱭ ᱥᱮ, ᱟᱨ ᱥᱤᱛᱩᱝ ᱨᱮ ᱟᱨ ᱚᱠᱟ ᱥᱮᱱᱮᱢ ᱚᱰᱚᱠᱚᱜᱼᱟ? ᱞᱮᱠᱟ ᱢᱟ ᱫᱟᱜ ᱨᱤᱢᱤᱞ ᱨᱟᱠᱟᱵ ᱠᱮᱜᱼᱟᱭ, ᱫᱟᱜ ᱵᱟᱲᱟ ᱠᱮᱜᱼᱟᱭ, ᱛᱚ ᱫᱚᱢᱮ ᱡᱟᱹᱯᱤᱫ ᱥᱟᱱᱟ ᱠᱟᱱ ᱛᱟᱦᱮᱸᱫ᱾ ᱟᱨ ᱱᱤᱛᱚᱜ ᱫᱚ ᱫᱟᱠᱟ ᱠᱚ ᱡᱚᱢ ᱵᱟᱲᱟ ᱦᱩᱭᱮᱱᱟ᱾ ᱟᱨ ᱱᱚᱜᱼᱚᱭ ᱤᱧᱟᱹᱜ ᱵᱮᱰ ᱫᱚ ᱱᱚᱰᱮ ᱱᱚᱜᱼᱚᱭ ᱯᱚᱠᱟᱣ ᱠᱟᱜ ᱟᱹᱧ᱾ ᱟᱨ ᱱᱤᱛᱚᱜ ᱫᱚ ᱱᱟᱦᱟᱜ ᱡᱟᱹᱯᱤᱫ ᱵᱟᱲᱟ ᱦᱩᱭᱩᱜᱼᱟ᱾ ᱟᱨᱦᱚᱸ ᱛᱮᱦᱮᱧ ᱫᱤᱱ ᱨᱮ ᱢᱤᱫᱴᱟᱝ ᱥᱴᱟᱨ ᱢᱮᱠᱨᱳ ᱛᱟᱵᱚᱱᱤᱧ ᱥᱮᱨᱮᱧ ᱟᱠᱟᱫ᱾ ᱚᱱᱠᱟ ᱢᱟ ᱪᱮᱫ ᱦᱚᱸ ᱵᱞᱚᱜ ᱚᱠᱟ ᱤᱫᱤ ᱠᱟᱛᱮᱧ ᱟᱹᱜᱩᱭ ᱛᱟᱵᱚᱱᱟ, ᱚᱱᱠᱟᱱ ᱨᱤᱡᱤᱱ ᱵᱟᱹᱧ ᱧᱟᱢ ᱫᱟᱲᱮᱭᱟᱫᱟ᱾ ᱚᱱᱟ ᱠᱷᱟᱹᱛᱤᱨ ᱛᱮ ᱛᱮᱦᱮᱧ ᱫᱚ ᱢᱤᱫᱴᱟᱝ ᱥᱴᱟᱨ ᱢᱮᱠᱨᱳᱧ ᱥᱮᱨᱮᱧ ᱟᱠᱟᱫᱼᱟ᱾ ᱠᱷᱟᱹᱞᱤ ᱛᱤᱱᱟᱹᱜ, 26 ᱥᱮᱠᱮᱱᱰ ᱜᱟᱱ ᱜᱮᱵᱚᱱ ᱟᱸᱡᱚᱢᱟ, ᱦᱳᱭ ᱪᱮ? ᱚᱱᱟ ᱦᱚᱸ ᱵᱤᱥᱛᱤ ᱡᱩᱫᱤ ᱵᱚᱱ ᱟᱸᱡᱚᱢᱟ, ᱠᱷᱟᱱ ᱠᱚᱯᱤᱨᱟᱭᱤᱴ ᱠᱞᱮᱢ ᱦᱤᱡᱩᱜᱼᱟ᱾ ᱟᱨ ᱚᱱᱟ ᱠᱷᱟᱹᱛᱤᱨ ᱛᱮ ᱠᱷᱟᱹᱞᱤ ᱢᱚᱱᱮ ᱠᱚ ᱨᱟᱲᱮᱡ ᱞᱟᱹᱜᱤᱫ, ᱡᱤᱣᱤ ᱠᱚ ᱡᱤᱭᱟᱹᱲ ᱞᱟᱹᱜᱤᱫ, ᱠᱷᱟᱹᱞᱤ ᱱᱤᱱᱟᱹᱜ ᱰᱷᱮᱨᱤᱧ, ᱱᱤᱱᱟᱹᱜ ᱰᱷᱮᱨ, ᱥᱚᱠᱛᱚ ᱰᱷᱮᱨ ᱫᱚ ᱵᱟᱝᱟ, ᱱᱤᱱᱟᱹᱜ ᱰᱷᱮᱨ ᱥᱮᱨᱮᱧ ᱟᱸᱡᱚᱢ ᱟᱵᱚᱱᱟ᱾ ᱟᱸᱡᱚᱢ ᱛᱟᱵᱚᱱ ᱯᱮ᱾ ᱱᱚᱜᱼᱚ ᱱᱚᱝᱠᱟ ᱚᱲᱟᱜ ᱛᱟᱞᱮ ᱢᱟ, ᱦᱩᱰᱤᱧ ᱦᱩᱰᱤᱧ ᱚᱲᱟᱜ ᱛᱟᱞᱮ ᱵᱷᱟᱹᱭ, ᱢᱟᱱᱮ ᱚᱲᱟᱜ ᱦᱚᱸ ᱵᱟᱹᱧ ᱫᱮᱠᱷᱟᱣ ᱫᱟᱲᱮᱭᱟᱯᱮ ᱠᱟᱱᱟ ᱵᱟᱥᱮ, ᱟᱹᱰᱤ ᱦᱩᱰᱤᱧ ᱦᱩᱰᱤᱧ ᱠᱩᱪᱤᱛ ᱫᱷᱟᱨᱟ ᱜᱮ, ᱪᱮᱫ ᱞᱮᱠᱟ ᱟᱨᱤᱧ ᱫᱮᱠᱷᱟᱣ ᱟᱯᱮᱭᱟ᱾ ᱱᱚᱜᱼᱚ ᱱᱚᱝᱠᱟ ᱜᱮ ᱤᱧᱟᱹᱜ ᱵᱚᱦᱚᱜ ᱪᱮᱛᱟᱱ ᱨᱮ ᱦᱟᱱᱮ ᱟᱱᱟᱠ, ᱟᱨ ᱦᱟᱱᱮ ᱯᱟᱠᱷᱟ ᱨᱮ ᱦᱟᱱᱮ ᱪᱮᱫ ᱥᱩᱱᱩᱢ ᱠᱚᱪᱚᱝ, ᱵᱨᱚᱥ ᱠᱚ, ᱪᱮᱫ ᱠᱚ ᱮᱢᱟᱱ ᱛᱮᱭᱟᱜ ᱢᱮᱱᱟᱜ ᱟᱹᱱᱤᱡ᱾ ᱱᱚᱜᱼᱚᱭ ᱛᱤᱧ ᱵᱚᱦᱚᱜ, ᱠᱷᱟᱱᱛᱟᱧ ᱵᱚᱦᱚᱜᱮᱜᱼᱟ, ᱛᱚᱠᱭᱟ ᱦᱚᱸ ᱵᱟᱹᱱᱩᱜ ᱛᱟᱞᱮᱭᱟ᱾ ᱟᱨ ᱡᱷᱟᱹᱞ ᱡᱷᱟᱹᱞ ᱜᱮ ᱧᱮᱧᱮᱞ ᱠᱟᱱᱟ᱾ ᱪᱮᱫ ᱞᱮᱠᱟ ᱪᱚᱝ ᱟᱹᱭᱩᱵ ᱵᱮᱲᱟ ᱫᱚ᱾ ᱵᱚᱦᱚᱜ ᱚᱱᱠᱟ ᱵᱟᱵᱟ ᱛᱤᱧ ᱠᱟᱱ ᱛᱟᱵᱚᱱᱟ, ᱞᱟᱹᱭ ᱯᱮ ᱥᱮ ᱢᱟᱥᱮ᱾ ᱩᱵ ᱜᱮᱛᱤᱧ ᱧᱩᱨᱩᱜ ᱠᱟᱱᱟ, ᱚᱱᱟ ᱠᱷᱟᱹᱛᱤᱨ ᱵᱟᱝ ᱫᱚ ᱯᱟᱞᱮᱱ ᱵᱟᱵᱟ ᱛᱤᱧ ᱠᱟᱱᱟ᱾ ᱟᱨ ᱡᱩᱫᱤ ᱚᱠᱚᱭ ᱠᱚ ᱩᱵ ᱵᱟᱝ ᱧᱩᱨ ᱨᱮᱱᱟᱜ ᱨᱟᱱ ᱠᱚ, ᱮᱱᱠᱷᱟᱱ ᱞᱟᱹᱭ ᱛᱟᱵᱚᱱ ᱯᱮ᱾ ᱵᱷᱟᱹᱭ, ᱵᱟᱠᱷᱟᱱᱤᱧ ᱢᱩᱰᱨᱤ ᱪᱟᱵᱟ ᱩᱛᱟᱹᱨᱚᱜ ᱛᱟᱵᱚᱱ ᱫᱚ ᱱᱟᱦᱟᱜ ᱵᱟᱪᱮ, ᱦᱮᱸ? ᱛᱤᱨᱩᱯᱚᱛᱤ ᱵᱟᱞᱟᱡᱤ ᱢᱚᱱᱫᱤᱨ ᱨᱮ ᱩᱱᱠᱩ ᱢᱟᱹᱱᱥᱤᱠ ᱠᱟᱛᱮ ᱠᱚ ᱴᱷᱟᱹᱴᱩ ᱠᱚᱜ ᱞᱮᱠᱟ ᱱᱟᱦᱟᱜ ᱤᱧ ᱴᱷᱟᱹᱴᱩᱧ ᱧᱮᱞᱚᱜ ᱛᱟᱵᱚᱱ ᱫᱚ᱾ ᱮᱱᱠᱷᱟᱱ ᱫᱚ ᱪᱤᱱᱛᱟᱹ ᱧᱚᱜᱚᱜ ᱛᱟᱵᱚᱱ ᱯᱮ ᱥᱮ, ᱚᱱᱠᱟ ᱴᱷᱟᱹᱴᱩ ᱵᱚᱦᱚᱜ ᱠᱟᱛᱮ ᱵᱞᱚᱜ ᱤᱧ ᱟᱹᱜᱩᱭ ᱛᱟᱵᱚᱱᱟ, ᱵᱮᱥ ᱵᱟᱹᱧ ᱧᱮᱞᱚᱜᱼᱟ ᱪᱮ? ᱧᱤᱫᱟᱹ ᱦᱚᱸ 10ᱴᱟ ᱵᱟᱡᱟᱣᱮᱱᱟ, 10ᱴᱟ ᱯᱟᱠᱷᱟ ᱯᱟᱠᱷᱤ᱾ ᱡᱚᱢ ᱵᱟᱲᱟ ᱦᱚᱸ ᱦᱩᱭᱱᱟ᱾ ᱟᱨ ᱛᱮᱦᱮᱧ ᱫᱚ ᱵᱤᱞᱟᱹᱛᱤ ᱨᱟᱯᱟᱜ ᱥᱟᱞᱟᱜ ᱫᱟᱠᱟ ᱡᱚᱢ ᱦᱩᱭ ᱟᱠᱟᱱᱟ᱾ ᱟᱲᱟᱜ ᱟᱨ ᱠᱚᱥᱲᱟ ᱟᱲᱟᱜ ᱟᱨ ᱵᱩᱥᱩᱵ ᱩᱫ, ᱚᱱᱟ ᱥᱟᱞᱟᱜ ᱫᱟᱠᱟ ᱡᱚᱢ ᱦᱩᱭ ᱟᱠᱟᱱᱟ᱾ ᱟᱹᱰᱤ ᱢᱚᱡᱽ ᱤᱧ ᱡᱚᱢ ᱟᱠᱟᱫᱼᱟ, ᱵᱟᱥᱠᱮ ᱵᱟᱥᱠᱮ ᱫᱟᱠᱟᱧ ᱡᱚᱢ ᱟᱠᱟᱫᱼᱟ᱾ ᱱᱚᱣᱟ ᱥᱤᱛᱩᱝ ᱵᱮᱲᱟ ᱨᱮᱫᱚ ᱵᱟᱥᱠᱮ ᱫᱟᱠᱟ ᱜᱮ ᱟᱹᱰᱤ ᱢᱚᱡᱽ ᱵᱩᱡᱷᱟᱹᱜ ᱠᱟᱱᱟ᱾ ᱟᱨ ᱪᱮᱫ ᱤᱧ ᱞᱟᱹᱭ ᱟᱯᱮᱭᱟ, ᱤᱱᱟᱹᱜᱮ, ᱡᱟᱫᱟ ᱫᱚ ᱵᱟᱹᱧ ᱞᱟᱹᱭᱟ᱾ ᱥᱟᱱᱟᱢ ᱠᱚᱴᱷᱮᱱ ᱠᱷᱚᱱ ᱵᱤᱫᱟᱹᱭ ᱤᱧ ᱤᱫᱤᱭᱮᱫᱼᱟ᱾ ᱱᱟᱣᱟ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ, ᱡᱚᱦᱟᱨ ᱜᱮ᱾